ᱛᱚ ᱜᱟᱛᱮ ᱠᱚ, ᱱᱚᱣᱟ ᱠᱟᱹᱴᱤᱡ ᱢᱟᱪᱷᱟ ᱵᱞᱚᱜ ᱨᱮ, ᱟᱨ ᱛᱤᱦᱤᱧ ᱫᱚ ᱟᱞᱮ ᱞᱮ ᱦᱮᱡ ᱟᱠᱟᱱᱟ ᱵᱷᱩᱵᱚᱱ, ᱪᱮᱫ ᱠᱚ ᱢᱮᱛᱟᱜᱼᱟ ᱚᱱᱮ? ᱵᱷᱩᱵᱚᱱ ᱯᱟᱨᱠ, ᱵᱷᱩᱵᱚᱱ ᱯᱟᱨᱠ᱾ ᱟᱫᱚ ᱛᱤᱦᱤᱧ ᱫᱚ ᱵᱟᱨᱛᱷᱰᱮ ᱯᱟᱨᱴᱤ ᱛᱟᱦᱮᱸ ᱠᱟᱱᱟ, ᱚᱱᱟ ᱠᱷᱟᱹᱛᱤᱨ ᱞᱮ ᱦᱮᱡ ᱟᱠᱟᱱᱟ᱾ ᱟᱫᱚ ᱧᱮᱞ ᱦᱩᱭᱩᱜ ᱠᱟᱱᱟ ᱯᱮ, ᱚᱸᱰᱮ ᱦᱚᱸ ᱚᱱᱠᱟ ᱞᱮ ᱥᱮᱞᱤᱵᱨᱮᱴ ᱠᱮᱫᱟ᱾ ᱵᱟᱨᱛᱷᱰᱮ ᱜᱟᱨᱞ ᱫᱚ ᱩᱱᱤ ᱠᱟᱱ ᱛᱟᱞᱮᱭᱟᱭ᱾ ᱦᱟᱭ ᱢᱮ, ᱦᱟᱭ ᱢᱮ᱾ ᱡᱚᱢ ᱨᱮ ᱵᱮᱥᱛᱚ ᱟᱠᱟᱱ ᱛᱟᱞᱮᱭᱟ᱾ ᱟᱫᱚ ᱟᱭᱟᱜ ᱵᱟᱨᱛᱷᱰᱮ ᱨᱮ ᱟᱡ ᱜᱮ ᱡᱚᱢᱮ ᱵᱮᱥᱛᱚ ᱟᱠᱟᱱᱟ᱾ ᱟᱫᱚ ᱦᱚᱸ ᱚᱱᱠᱟ ᱞᱮ ᱥᱮᱞᱤᱵᱨᱮᱴ ᱠᱮᱫᱟ ᱵᱷᱩᱵᱚᱱ ᱵᱟᱨ ᱨᱮ ᱚᱸᱰᱮ᱾ ᱟᱫᱚ ᱪᱮᱫ ᱠᱚ ᱞᱟᱹᱭ ᱫᱟᱲᱮᱭᱟᱜᱼᱟ, ᱠᱟᱹᱴᱤᱡ ᱢᱟᱪᱷᱟ ᱞᱮ ᱚᱲᱟᱜ ᱫᱩᱣᱟᱹᱨ ᱠᱮᱫᱟ᱾ ᱚᱲᱟᱜ ᱫᱩᱣᱟᱹᱨ ᱢᱟᱱᱮ ᱦᱚᱸ ᱚᱸᱰᱮ ᱛᱚ ᱪᱟᱯᱚᱞ ᱞᱮ ᱫᱚᱦᱚ ᱠᱮᱫᱟ, ᱟᱨ ᱦᱚᱸ ᱚᱸᱰᱮ ᱛᱟᱞᱮ ᱫᱩᱣᱟᱹᱨ, ᱟᱨ ᱦᱚᱸ ᱚᱱᱠᱟᱛᱮ ᱛᱟᱞᱮ ᱵᱚᱞᱮ ᱚᱲᱟᱜ᱾ ᱟᱨ ᱡᱚᱢ ᱞᱟᱹᱜᱤᱫ ᱛᱮ ᱦᱚᱸ ᱱᱤᱭᱟᱹ ᱠᱚᱠᱚ ᱟᱹᱜᱩ ᱟᱠᱟᱫ ᱛᱟᱞᱮᱭᱟ᱾ ᱦᱚᱸ ᱚᱸᱰᱮ ᱢᱮᱱᱟᱜ ᱛᱟᱞᱮᱭᱟ᱾ ᱟᱨᱦᱚᱸ ᱱᱤᱭᱟᱹ ᱠᱚᱜᱮ ᱦᱟᱸᱜ ᱛᱮᱦᱮᱧᱟᱜ ᱤᱭᱟᱹ ᱫᱚ ᱦᱟᱸᱜ ᱞᱮ ᱡᱚᱢᱟ᱾ ᱟᱫᱚ ᱴᱷᱤᱠ ᱜᱮᱭᱟ ᱜᱟᱛᱮ ᱠᱚ, ᱟᱨ ᱛᱮᱦᱮᱧ ᱞᱟᱹᱜᱤᱫ ᱫᱚ ᱱᱤᱝᱠᱟ ᱜᱮ᱾ ᱟᱫᱚ ᱩᱱᱤ ᱦᱟᱸᱜ ᱥᱩᱢᱤ ᱞᱮ ᱛᱟᱭ ᱧᱩᱛᱩᱢ, ᱟᱫᱚ ᱣᱤᱥ ᱯᱮ ᱠᱚᱢᱮᱱᱴ ᱨᱮ᱾ ᱴᱷᱤᱠ ᱜᱮᱭᱟ᱾ ᱥᱟᱡᱟᱜ ᱠᱟᱱ ᱛᱟᱞᱮᱭᱟ᱾